ᱵᱷᱟᱨᱚᱛ ᱫᱤᱥᱚᱢ ᱨᱮᱱ ᱨᱟᱥᱴᱨᱚᱯᱚᱛᱤ, ᱢᱚᱦᱟᱢᱩᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱳᱭᱮᱥᱴ ᱵᱮᱝᱜᱚᱞ ᱨᱮᱱ ᱥᱚᱨᱠᱟᱨᱮ ᱵᱮᱢᱟᱱᱚᱛ ᱠᱮᱫᱮᱭᱟ᱾ ᱟᱹᱰᱤ ᱛᱮᱫ ᱟᱹᱰᱤ ᱫᱩᱨᱵᱷᱟᱜᱽ ᱨᱮᱭᱟᱜ ᱠᱷᱚᱵᱚᱨ ᱠᱟᱱᱟ᱾ ᱛᱮᱦᱮᱧ ᱤᱧ ᱵᱟᱰᱟᱭ ᱦᱚᱪᱚᱭᱮᱫ ᱯᱮᱭᱟ, ᱳᱭᱮᱥᱴ ᱵᱮᱝᱜᱚᱞ ᱨᱮᱭᱟᱜ ᱫᱟᱨᱡᱤᱞᱤᱝ ᱨᱮ ᱡᱟᱦᱟᱸ ᱱᱚᱭ ᱫᱷᱟᱣᱟᱜ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱦᱩᱭᱮᱱ ᱟᱨ ᱚᱱᱟ ᱯᱨᱳᱜᱨᱟᱢ ᱨᱮ ᱪᱟᱞᱟᱣ ᱠᱟᱛᱮ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱢᱚᱦᱟᱢᱩᱦᱤᱢ ᱫᱨᱚᱯᱚᱫᱤ ᱢᱩᱨᱢᱩ ᱫᱚ ᱚᱸᱰᱮ ᱳᱭᱮᱥᱴ ᱵᱮᱝᱜᱚᱞ ᱥᱚᱨᱠᱟᱨᱮ ᱵᱮᱢᱟᱱᱚᱛ ᱠᱮᱫᱮᱭᱟ᱾ ᱡᱟᱨ ᱠᱟᱨᱚᱱ ᱛᱮ ᱛᱤᱦᱤᱧ ᱚᱸᱰᱮ ᱠᱚᱱᱯᱷᱟᱨᱮᱱᱥ ᱦᱩᱭᱩᱜ ᱠᱟᱱ, ᱚᱸᱰᱮ ᱠᱚ ᱪᱟᱞᱟᱣ ᱟᱠᱟᱱ, ᱡᱟᱣᱨᱟ ᱟᱠᱟᱱ ᱦᱚᱲ ᱦᱚᱸ ᱛᱤᱦᱤᱧ ᱡᱟᱦᱟᱸ ᱠᱚᱱᱯᱷᱟᱨᱮᱱᱥ ᱦᱩᱭᱩᱜ ᱠᱟᱱ ᱚᱸᱰᱮ ᱠᱷᱚᱱ 30-32 ᱠᱤᱞᱳᱢᱤᱴᱟᱨ, 28-32 ᱠᱤᱞᱳᱢᱤᱴᱟᱨ ᱥᱟᱺᱜᱤᱧ ᱨᱮ ᱛᱟᱦᱮᱱ ᱦᱩᱭᱮᱱ ᱛᱟᱠᱚᱣᱟ᱾ ᱱᱩᱱᱟᱹᱜ ᱠᱟᱡᱟᱠ ᱮ ᱵᱮᱢᱟᱱᱚᱛ ᱠᱮᱫ ᱠᱚᱣᱟ ᱡᱮ ᱤᱱᱰᱤᱭᱟ ᱨᱮᱱ ᱥᱟᱱᱛᱟᱞ ᱜᱮ ᱵᱮᱢᱟᱱᱚᱛ ᱠᱮᱫ ᱠᱚᱣᱟ ᱳᱭᱮᱥᱴ ᱵᱮᱝᱜᱚᱞ ᱥᱚᱨᱠᱟᱨ ᱫᱚ, ᱱᱚᱣᱟ ᱦᱚᱸᱵᱚᱱ ᱢᱮᱱ ᱞᱮᱠᱷᱟᱱ ᱦᱚᱸ ᱵᱷᱩᱞ ᱵᱟᱝ ᱦᱩᱭᱩᱜᱼᱟ᱾ ᱪᱮᱫᱟᱜ ᱡᱮ 9 ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱢᱟᱨᱟᱝ ᱯᱮᱲᱟ ᱞᱮᱠᱟ ᱛᱮᱜᱮ ᱛᱟᱦᱮᱸ ᱠᱟᱱᱟ ᱵᱷᱟᱨᱚᱛ ᱫᱤᱥᱚᱢ ᱨᱮᱱ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ᱾ ᱢᱮᱱᱠᱷᱟᱱ ᱫᱨᱚᱯᱚᱫᱤ ᱢᱩᱨᱢᱩ ᱩᱱᱤ ᱵᱮᱢᱟᱱᱚᱛ ᱠᱮᱫᱮᱭᱟ᱾ ᱪᱮᱫᱟᱜ ᱥᱮ ᱚᱸᱰᱮ ᱚᱱᱟ ᱨᱟᱡᱽᱡᱚ ᱨᱮᱱ ᱢᱩᱠᱠᱷᱚᱢᱚᱱᱛᱨᱤ ᱠᱟᱱᱟᱭ, ᱟᱡ ᱢᱟ ᱵᱟᱝ ᱜᱮ ᱪᱟᱞᱟᱣ ᱞᱮᱱ, ᱟᱨ ᱟᱡ ᱨᱮᱱ ᱢᱚᱱᱛᱨᱤ ᱠᱚᱦᱚᱸ ᱩᱱᱤ ᱟᱛᱟᱝ ᱫᱟᱨᱟᱢᱮ ᱞᱟᱹᱜᱤᱫ ᱩᱱᱠᱩᱣᱟᱜ ᱥᱚᱢᱚᱭ ᱵᱟᱝ ᱦᱩᱭ ᱞᱮᱱ ᱛᱟᱠᱚᱣᱟ᱾ ᱱᱩᱱᱟᱹᱜ ᱫᱩᱨᱵᱷᱟᱜᱽ ᱨᱮᱭᱟᱜ ᱠᱷᱚᱵᱚᱨ᱾ ᱛᱤᱦᱤᱧ ᱠᱮᱵᱚᱞ ᱟᱨ ᱠᱮᱵᱚᱞ ᱫᱨᱚᱯᱚᱫᱤ ᱢᱩᱨᱢᱩ ᱫᱚ ᱵᱟᱭ ᱢᱟᱱᱚᱛ ᱟᱠᱟᱫᱮᱭᱟ᱾ ᱱᱚᱣᱟ ᱦᱚᱸᱵᱚᱱ ᱢᱮᱱ ᱫᱟᱲᱮᱭᱟᱜᱼᱟ ᱡᱮ ᱚᱞ ᱥᱟᱱᱛᱟᱲ, ᱜᱚᱴᱟ ᱵᱷᱟᱨᱚᱛ ᱨᱮᱱ ᱥᱟᱱᱛᱟᱲᱮ ᱵᱮᱢᱟᱱᱚᱛ ᱠᱮᱫ ᱠᱚᱣᱟ ᱳᱭᱮᱥᱴ ᱵᱮᱝᱜᱚᱞ ᱥᱚᱨᱠᱟᱨ ᱫᱚ᱾ ᱟᱹᱰᱤ ᱫᱩᱠ ᱨᱮᱭᱟᱜ ᱠᱷᱚᱵᱚᱨ ᱤᱧ ᱵᱟᱰᱟᱭ ᱦᱚᱪᱚ ᱯᱮᱭᱟ ᱟᱥᱟᱢ ᱯᱷᱳᱠᱟᱥ ᱥᱟᱱᱛᱟᱲ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚ᱾ ᱳᱭᱮᱥᱴ ᱵᱮᱝᱜᱚᱞ ᱥᱚᱨᱠᱟᱨ ᱛᱤᱦᱤᱧ ᱵᱷᱟᱨᱚᱛ ᱫᱤᱥᱚᱢ ᱨᱮᱱ ᱢᱚᱦᱟᱢᱩᱦᱤᱢ ᱨᱟᱥᱴᱨᱚᱯᱚᱛᱤ ᱵᱮᱢᱟᱱᱚᱛ ᱠᱮᱫᱮᱭᱟ᱾ ᱵᱷᱟᱨᱚᱛ ᱨᱮᱭᱟᱜ ᱡᱚᱛᱚ ᱯᱚᱱᱚᱛ ᱨᱮᱜᱮ ᱨᱟᱥᱴᱨᱚᱯᱚᱛᱤ ᱫᱚ ᱜᱚᱴᱟ ᱴᱷᱮᱱ ᱜᱮ ᱢᱟᱱᱚᱛ ᱮ ᱧᱟᱢ ᱟᱠᱟᱫᱟ, ᱢᱮᱱᱠᱷᱟᱱ ᱳᱭᱮᱥᱴ ᱵᱮᱝᱜᱚᱞ ᱥᱚᱨᱠᱟᱨ ᱫᱚ ᱢᱚᱦᱟᱢᱩᱦᱤᱢ ᱨᱟᱥᱴᱨᱚᱯᱚᱛᱤ ᱵᱮᱢᱟᱱᱚᱛ ᱠᱮᱫᱮᱭᱟ᱾ ᱟᱹᱰᱤ ᱫᱩᱠ ᱨᱮᱭᱟᱜ ᱠᱷᱚᱵᱚᱨ ᱠᱟᱱᱟ, ᱟᱹᱰᱤ ᱵᱷᱟᱵᱽᱱᱟ ᱨᱮᱭᱟᱜ ᱠᱷᱚᱵᱚᱨ ᱠᱟᱱᱟ᱾ ᱠᱮᱵᱚᱞ ᱥᱟᱱᱛᱟᱞ ᱠᱟᱱ ᱛᱮᱜᱮ ᱯᱟᱥᱮᱡ ᱩᱱᱤ ᱫᱚ ᱥᱟᱱᱛᱟᱞᱟᱜ ᱢᱤᱴᱤᱝ ᱨᱮ ᱪᱟᱞᱟᱜ ᱠᱟᱱᱛᱮ ᱡᱮᱢᱚᱱ ᱥᱟᱱᱛᱟᱞ ᱟᱞᱚ ᱠᱚ ᱢᱤᱫᱚᱜ ᱟᱨ ᱥᱟᱱᱛᱟᱞ ᱡᱮᱢᱚᱱ ᱟᱞᱚ ᱠᱚ ᱢᱤᱫ ᱢᱚᱛ ᱫᱟᱲᱮᱭᱟᱜ, ᱚᱱᱟ ᱛᱮᱜᱮ ᱯᱟᱥᱮᱡ ᱱᱩᱭ ᱫᱚᱭ ᱵᱤᱨᱳᱫ ᱠᱮᱫᱮᱭᱟ ᱟᱨ ᱚᱱᱟ ᱛᱮᱜᱮ ᱩᱱᱤ ᱫᱚᱭ ᱵᱮᱢᱟᱱᱚᱛ ᱠᱮᱫᱮᱭᱟ᱾ ᱡᱟᱨ ᱠᱟᱨᱚᱱ ᱛᱮ ᱚᱱᱟ ᱯᱚᱱᱚᱛ ᱨᱮᱱ ᱢᱩᱠᱠᱷᱚᱢᱚᱱᱛᱨᱤ ᱥᱮ ᱚᱱᱟ ᱯᱚᱱᱚᱛ ᱨᱮᱱ ᱜᱮ ᱢᱚᱱᱛᱨᱤ ᱠᱚᱦᱚᱸ ᱩᱱᱤ ᱟᱛᱟᱝ ᱫᱟᱨᱟᱢᱮ ᱞᱟᱹᱜᱤᱫ ᱫᱚ ᱥᱚᱢᱚᱭ ᱵᱟᱝ ᱦᱩᱭ ᱞᱮᱱ ᱛᱟᱠᱚᱣᱟ᱾ ᱟᱹᱰᱤ ᱛᱮ ᱟᱹᱰᱤ ᱫᱩᱨᱵᱷᱟᱜᱽ ᱨᱮᱭᱟᱜ ᱠᱷᱚᱵᱚᱨ ᱠᱟᱱᱟ᱾ ᱢᱮᱱ ᱜᱟᱱᱚᱜᱼᱟ, ᱱᱩᱭ ᱫᱚ ᱥᱟᱱᱛᱟᱞ ᱫᱚ ᱟᱹᱰᱤ ᱟᱸᱴᱮ ᱟᱹᱲᱤᱥ ᱟᱠᱚᱣᱟ, ᱡᱟᱨ ᱠᱟᱨᱚᱱ ᱛᱮᱜᱮ ᱯᱟᱥᱮᱡ ᱢᱩᱨᱢᱩ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱢᱚᱦᱟᱢᱚᱦᱤᱢ ᱢᱩᱨᱢᱩ ᱫᱚ ᱱᱩᱭ ᱳᱭᱮᱥᱴ ᱵᱮᱝᱜᱚᱞ ᱠᱷᱚᱱ ᱚᱯᱚᱢᱟᱱ ᱠᱟᱛᱮ ᱨᱩᱣᱟᱹᱲ ᱦᱩᱭᱮᱱ ᱛᱟᱭᱟ᱾ ᱟᱹᱰᱤ ᱛᱮᱫ ᱟᱹᱰᱤ ᱫᱩᱨᱵᱷᱟᱜᱽ ᱨᱮᱭᱟᱜ ᱠᱷᱚᱵᱚᱨ ᱤᱧ ᱵᱟᱲᱟᱭ ᱦᱚᱪᱚᱭᱮᱫ ᱯᱮᱭᱟ ᱟᱥᱟᱢ ᱯᱷᱳᱠᱟᱥ ᱥᱟᱱᱛᱟᱲᱤ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚ᱾ ᱢᱤᱫᱴᱮᱡ ᱠᱟᱛᱷᱟ ᱞᱮ ᱠᱩᱞᱤ ᱯᱮᱭᱟ, ᱢᱤᱰᱤᱭᱟ ᱨᱮ ᱞᱮ ᱧᱮᱞ ᱧᱟᱢᱮᱫ ᱠᱟᱱᱟ, ᱫᱨᱚᱯᱚᱫᱤ ᱢᱩᱨᱢᱩ ᱫᱚ ᱪᱤᱠᱟ ᱚᱸᱰᱮ ᱨᱟᱥᱴᱨᱚᱯᱚᱛᱤ ᱫᱟᱹᱭ ᱫᱚ ᱪᱮᱫ ᱵᱮᱝᱜᱚᱞ ᱥᱚᱨᱠᱟᱨ ᱫᱚ ᱵᱟᱝ ᱪᱟᱞᱟᱣ ᱦᱚᱪᱚ ᱨᱮᱭᱟᱜ ᱠᱟᱛᱷᱟ ᱛᱟᱦᱮᱸ ᱠᱟᱱᱟ ᱥᱮ ᱪᱮᱫ? ᱵᱚᱞᱮ ᱪᱷᱚᱭ ᱡᱟᱭᱜᱟ ᱠᱚ ᱵᱟᱪᱷᱟᱣ ᱠᱮᱫᱟ᱾ ᱦᱮᱸ᱾ ᱵᱚᱞᱮ ᱱᱚᱰᱮ ᱯᱟᱨᱢᱤᱥᱚᱱ ᱥᱚᱨᱠᱟᱨ ᱱᱚᱰᱮ ᱵᱟᱭ ᱦᱤᱡᱩᱜ ᱫᱟᱲᱮᱭᱟᱜᱼᱟ᱾ ᱵᱮᱝᱜᱚᱞ ᱥᱚᱨᱠᱟᱨ ᱨᱮᱱ ᱩᱱᱤ ᱚᱠᱚᱭᱴᱟᱜ ᱠᱟᱱᱟᱭ? ᱦᱮᱸ᱾ ᱦᱮᱸ, ᱦᱮᱸ, ᱦᱮᱸ᱾ ᱧᱟᱯᱟᱢ ᱜᱮᱠᱚ ᱢᱮᱱᱟ, ᱧᱟᱯᱟᱢ ᱦᱚᱸ ᱵᱟᱠᱚ ᱧᱟᱯᱟᱢ ᱠᱟᱱᱟ, ᱚᱱᱮ ᱚᱱᱠᱟ᱾ ᱦᱮᱸ᱾ ᱤᱱᱟᱹ ᱠᱟᱛᱮ ᱯᱟᱨᱢᱤᱥᱚᱱ ᱦᱟᱛᱟᱣ ᱞᱟᱹᱜᱤᱫ ᱱᱚᱰᱮ ᱵᱟᱝ ᱦᱩᱭᱩᱜᱼᱟ, ᱦᱟᱸᱰᱮ ᱵᱟᱝ ᱦᱩᱭᱩᱜᱼᱟ, ᱦᱟᱸᱰᱮ ᱵᱟᱝ ᱦᱩᱭᱩᱜᱼᱟ, ᱡᱷᱟᱲᱠᱷᱚᱸᱰ ᱥᱩᱨ ᱨᱮ ᱡᱟᱦᱟᱸ ᱠᱚ ᱮᱢ ᱠᱟᱫᱟ᱾ ᱦᱮᱸ᱾ ᱢᱚᱴᱷᱮ ᱛᱮ ᱢᱟᱱᱮ ᱦᱚᱸ, ᱢᱚᱴᱷᱮ ᱛᱮ ᱢᱟᱱᱮ ᱡᱮᱢᱚᱱ ᱱᱚᱣᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱫᱚ ᱵᱮᱨᱛᱷᱚ ᱦᱩᱭᱩᱜ, ᱟᱞᱚ ᱦᱩᱭᱩᱜ ᱢᱟ᱾ ᱢᱮᱱ ᱠᱟᱛᱷᱟ ᱚᱱᱟᱴᱟᱜ ᱠᱟᱱᱟ, ᱟᱞᱚ ᱦᱩᱭᱩᱜ ᱟᱨ ᱩᱱᱤ ᱫᱨᱚᱯᱚᱫᱤ ᱢᱩᱨᱢᱩ ᱡᱮᱢᱚᱱ ᱡᱮᱠᱳᱱᱳ ᱩᱯᱟᱭ ᱨᱮ ᱚᱱᱟ ᱫᱚ ᱵᱟᱝ ᱦᱮᱡ ᱦᱚᱪᱚᱭᱟ᱾ ᱵᱮᱝᱜᱚᱞ ᱥᱚᱨᱠᱟᱨᱟᱜ, ᱢᱚᱢᱚᱛᱟ ᱵᱮᱱᱟᱨᱡᱤ ᱥᱚᱨᱠᱟᱨᱟᱜ, ᱵᱟᱝ? ᱛᱚ ᱱᱚᱣᱟ ᱫᱚ ᱟᱹᱰᱤ ᱫᱩᱨᱵᱷᱟᱜᱽ ᱠᱷᱚᱵᱚᱨ ᱠᱟᱱᱟ, ᱟᱹᱰᱤ ᱵᱟᱹᱲᱤᱡ ᱛᱮ, ᱡᱮᱦᱮᱛᱩ ᱢᱤᱰᱤᱭᱟ ᱨᱮ ᱠᱷᱩᱵ ᱞᱮ ᱧᱮᱞᱮᱫ ᱠᱟᱱᱟ᱾ ᱛᱚ ᱚᱱᱟ ᱞᱮᱠᱟᱛᱮ ᱵᱩᱡᱷᱟᱹᱣ ᱮᱱᱟ, ᱠᱮᱵᱚᱞ ᱨᱟᱥᱴᱨᱚᱯᱚᱛᱤ, ᱩᱱᱤ ᱫᱤᱥᱚᱢ ᱨᱮᱱ, ᱵᱷᱟᱨᱚᱛ ᱨᱮᱱ ᱨᱟᱥᱴᱨᱚᱯᱚᱛᱤ ᱠᱟᱱᱟᱭ, ᱟᱨ ᱥᱟᱱᱛᱟᱞ ᱠᱟᱱᱟ, ᱟᱨ ᱥᱟᱱᱛᱟᱞᱟᱜ ᱯᱨᱳᱜᱨᱟᱢ ᱨᱮ ᱦᱤᱡᱩᱜ ᱠᱟᱱᱟ᱾ ᱱᱚᱝᱠᱟ ᱛᱚᱵᱮ ᱱᱚᱣᱟ ᱫᱚ ᱦᱚᱸᱵᱚᱱ ᱢᱮᱱ ᱫᱟᱲᱮ ᱠᱮᱭᱟ ᱡᱮ ᱠᱮᱵᱚᱞ ᱫᱨᱚᱯᱚᱫᱤ ᱢᱩᱨᱢᱩ ᱫᱚ ᱵᱟᱭ ᱵᱤᱨᱳᱫᱷ ᱟᱠᱟᱫᱮᱭᱟ, ᱩᱱᱤ ᱫᱚ ᱜᱚᱴᱟ ᱥᱟᱱᱛᱟᱞ ᱜᱮ ᱵᱤᱨᱳᱫᱷ ᱠᱟᱜ ᱠᱚᱣᱟ, ᱢᱟᱱᱮ ᱤᱱᱰᱤᱭᱟ ᱨᱮᱱ ᱥᱟᱱᱛᱟᱞ ᱜᱮ ᱵᱤᱨᱳᱫᱷ ᱠᱟᱜ ᱠᱚᱣᱟ᱾ ᱵᱟᱝ, ᱵᱟᱝ, ᱠᱟᱛᱷᱟ ᱫᱚ ᱱᱚᱣᱟᱴᱟᱜ ᱠᱟᱱᱟ, ᱟᱵᱚ ᱥᱟᱱᱛᱟᱞ ᱡᱮᱴᱟ ᱢᱤᱫ ᱢᱚᱛ᱾ ᱦᱮᱸ᱾ ᱦᱮᱸ, ᱦᱮᱸ᱾ ᱵᱟᱝ, ᱵᱟᱝ, ᱱᱤᱛᱚᱜ ᱵᱮᱝᱜᱚᱞ ᱥᱚᱨᱠᱟᱨᱟᱜ ᱠᱟᱛᱷᱟ ᱞᱮ ᱢᱮᱱᱫᱟ, ᱠᱮᱵᱚᱞ ᱢᱩᱨᱢᱩ ᱫᱚ ᱵᱟᱭ ᱵᱤᱨᱳᱫᱷ ᱠᱟᱫᱮᱭᱟ, ᱟᱵᱚ ᱜᱚᱴᱟ ᱥᱟᱱᱛᱟᱞ ᱜᱮ ᱵᱤᱨᱳᱫᱷ ᱠᱟᱜ ᱵᱚᱱᱟ᱾ ᱦᱮᱸ᱾ ᱛᱟᱨ ᱢᱟᱱᱮ ᱟᱵᱚ ᱥᱟᱱᱛᱟᱲ ᱡᱟᱹᱛᱟᱜ ᱫᱨᱚᱯᱚᱫᱤ ᱢᱩᱨᱢᱩᱣᱟᱜ ᱟᱠᱷᱲᱟ ᱨᱮ ᱢᱤᱫ ᱢᱚᱛ ᱛᱮ ᱛᱤᱸᱜᱩ ᱫᱟᱲᱮ ᱡᱚᱛᱚ ᱩᱱᱤ ᱵᱮᱝᱜᱚᱞ ᱥᱚᱨᱠᱟᱨᱟᱜ ᱫᱚ ᱥᱚᱢᱚᱨᱛᱷᱚᱱ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ, ᱭᱮᱥ, ᱦᱮᱸ᱾ ᱟᱫᱚ ᱱᱤᱛᱚᱜ ᱫᱚ ᱱᱚᱝᱠᱟ ᱠᱟᱱᱟ ᱠᱟᱛᱷᱟ ᱫᱚ, ᱟᱯᱮ ᱩᱱᱟᱹᱜ ᱫᱤᱱ ᱠᱷᱚᱱ ᱱᱚᱣᱟ ᱯᱮ ᱵᱷᱩᱢᱤᱠᱟ ᱞᱟᱦᱟᱭ ᱯᱮ, ᱟᱢ ᱯᱮ ᱞᱟᱹᱭ᱾ ᱦᱮᱸ᱾ ᱟᱸᱡᱚᱢ? ᱦᱮᱸ, ᱦᱮᱸ, ᱦᱮᱸ᱾ ᱩᱱᱟᱹᱜ ᱫᱤᱱ ᱨᱮ ᱡᱤᱨᱟᱹᱢ ᱛᱚᱞ ᱠᱮᱫᱟᱢ, ᱪᱤᱠᱟ ᱠᱮᱫᱟᱢ? ᱤᱧ ᱡᱤᱨᱟᱹ ᱛᱚᱞ ᱥᱚᱢᱚᱭ ᱪᱮᱫ ᱵᱟᱢ ᱞᱟᱹᱭ? ᱟᱪᱪᱷᱟ᱾ ᱟᱸᱡᱚᱢ? ᱦᱮᱸ᱾ ᱟᱫᱚ ᱱᱤᱛᱚᱜ ᱵᱟᱯᱞᱟ ᱴᱷᱤᱠ ᱠᱟᱱᱟ, ᱟᱫᱚ ᱵᱟᱯᱞᱟ ᱚᱠᱟᱨᱮ ᱦᱩᱭ ᱠᱟᱱᱟ? ᱦᱮᱸ᱾ ᱚᱱᱟ ᱵᱮᱝᱜᱚᱞ ᱥᱚᱨᱠᱟᱨ ᱫᱚ ᱚᱱᱠᱟ ᱠᱮᱫᱟ? ᱦᱮᱸ, ᱦᱮᱸ, ᱟᱢ ᱫᱚ ᱠᱟᱛᱷᱟ ᱵᱩᱡᱷᱟᱹᱣ ᱠᱟᱜ ᱢᱮ, ᱚᱱᱠᱟ ᱜᱟᱞᱢᱟᱨᱟᱣ ᱟᱸᱡᱚᱢᱮᱫ᱾ ᱦᱮᱸ, ᱦᱮᱸ, ᱦᱮᱸ᱾ ᱟᱸᱡᱚᱢ? ᱦᱮᱸ, ᱦᱮᱸ, ᱦᱮᱸ᱾ ᱚᱱᱮ ᱚᱱᱠᱟ ᱠᱟᱛᱷᱟ ᱫᱚ᱾ ᱟᱢ ᱫᱚ ᱱᱚᱰᱮ ᱫᱚ ᱦᱩᱭᱩᱜ ᱠᱟᱱ ᱠᱷᱟᱱ ᱤᱧ ᱦᱚᱛᱮᱡ ᱛᱮᱜᱮ ᱟᱨ ᱩᱱᱤ ᱦᱚᱛᱮᱡ ᱛᱮᱜᱮ ᱦᱩᱭᱩᱜ ᱡᱟᱹᱨᱩᱲ ᱛᱟᱦᱮᱸ ᱠᱟᱱᱟ, ᱛᱟᱨ ᱢᱟᱱᱮ᱾ ᱛᱟᱨ ᱢᱟᱱᱮ ᱫᱚ᱾ ᱦᱮᱸ, ᱚᱱᱟᱜᱮ ᱵᱩᱡᱷᱟᱹᱣ ᱱᱟ, ᱵᱚᱞᱮ ᱥᱟᱱᱛᱟᱲᱟᱜ ᱞᱤᱰ ᱛᱮᱫᱚ ᱩᱱᱤ ᱫᱚ ᱵᱟᱭ ᱞᱤᱰᱩᱜᱼᱟ᱾ ᱵᱟᱝ, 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 ᱵᱟᱝ᱾ ᱟᱭᱟᱜ ᱨᱟᱡᱽᱱᱤᱛᱤ ᱞᱤᱰ ᱛᱮ ᱟᱭᱟᱜ ᱨᱟᱡᱽᱱᱤᱛᱤ ᱞᱤᱰ ᱛᱮᱭ ᱞᱤᱰᱩᱜᱼᱟ᱾ ᱦᱮᱸ᱾ ᱩᱱᱤ ᱫᱚ ᱱᱚᱣᱟ ᱫᱚ ᱨᱟᱡᱽᱱᱤᱛᱤ ᱠᱚᱨᱚᱱᱮ ᱢᱮᱱ ᱞᱮᱫᱟ, ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱡᱟᱦᱟᱸ ᱠᱚᱱᱯᱷᱟᱨᱮᱱᱥ ᱦᱩᱭᱱᱟ, ᱱᱚᱣᱟ ᱦᱚᱸ ᱩᱱᱤ ᱫᱚ ᱨᱟᱡᱽᱱᱤᱛᱤ ᱠᱚᱨᱚᱱ ᱨᱮᱭᱟᱜ, ᱢᱟᱱᱮ, ᱠᱟᱛᱷᱟ ᱛᱟᱦᱮᱸ ᱠᱟᱱ ᱛᱟᱭᱟ᱾ ᱡᱟᱦᱮᱨ ᱛᱷᱟᱱ ᱠᱟ ᱱᱟᱭᱠᱮ ᱵᱟᱵᱟ, ᱱᱟᱭᱠᱮ आयो और सभी संताल समाज के भाइयों बहनों और सभी यहाँ के रहने वाले सभी भाइयों बहनों को मैं नमस्ते करती हूँ। एक्चुअली आज इंटरनेशनल संताल काउंसिल का सम्मेलन था। मैं तो यहाँ देख के, यहाँ जब आई मैंने देखा यहाँ होना था तो अच्छा रहता, क्योंकि इतने बड़ा फील्ड है, पता नहीं प्रशासन का क्या हुआ, बाद में ताली बजाना लास्ट में। पता नहीं प्रशासन का मन में क्या हुआ, मुझे पता है। हम तो आसानी से यहाँ आए, उन्होंने बोले नहीं वहाँ जगह कंजेस्टेड है। मैंने देखा यहाँ तो मुझे लगता है 5 लाख लोग यहाँ इकट्ठे हो सकते, लेकिन पता नहीं वहाँ किस लिए हमको ले गए। यहाँ के भाइयों बहनों ज्यादा नहीं जा पाए, इसीलिए मैंने सोचा कि उनके पास जाएं, वहाँ देखें और कैसे रहते हैं। जाहेर थान तो बहुत अच्छा है, लेकिन साफ सफाई की जरूरत है और यहाँ बहुत सारे लोग इकट्ठे हो सकते हैं। मुझे पता नहीं, प्रशासन तो बहुत, यहाँ के लोग बहुत इंटेलिजेंस है, बहुत ही सुलझे हुए लोग हैं, लेकिन उनके मन में क्या आया मुझे पता नहीं कि वहां कर दिए जहां संताल लोग जा ना पाए। तो हो तो गया, लेकिन मैंने सोचा है कि मुझे जाना है वहां। आज पूजा थान, वहां संथाल लोग साल पेड़ को पूजा करते हैं, लेकिन पूजा थान में मैंने देखा यहाँ बरगद का पेड़ है। मैंने उनको पूछा, तो अब बरगद का पेड़ तो हम पूजा नहीं करते, पूजा होता है, लेकिन संथाल जनरली साल का पेड़। उन्होंने बोले, हम यहीं पे थोड़ा डाली ला के पूजा करते हैं हर साल। पेड़ लगाना चाहिए, इतने बड़ा एरिया है, क्यों आप लगाए नहीं? नहीं, अभी से हम लगाएंगे। मुझे पता नहीं किस लिए आप साल का पेड़, इसको भी पूजा करना चाहिए। साल का पेड़, ये जो स्प्रिंग फेस्टिवल फूल भांगड़ी कहते हैं, हम तो उसको कहते हैं बाहा, तो होना चाहिए। लेकिन जो भी है, लेकिन मैं कहना चाहूंगी, प्रशासन उन लोगों को भी देखना चाहिए। पूजा, ये देश सेकुलर देश है, हिंदू, मुस्लिम, सिख, ईसाई, संथाल, पेड़ पौधा सबको भी सम्मान करना चाहिए। और सभी लोग अपने उत्थान के लिए प्रयास कर रहे हैं, उनको भी सहयोग करना चाहिए। वहाँ का स्थिति थोड़ा इतना मुझे अच्छा नहीं लगा, तो मैंने सोचा जाके देखे, यहाँ तो बहुत अच्छा है, इतना बड़ा फील्ड है, यहाँ तो इतने सारे लोग आ सकते हैं। लेकिन पता नहीं क्या हुआ, क्या मन में समाया है उनका, वो जाने। लेकिन मैं बहुत दुखी हूँ, लेकिन यहाँ आके बहुत खुश लगा कि वहाँ के लोग, वहाँ भी लोग क्योंकि बहुत दूर है, वहाँ नहीं पहुँच पा रहे हैं। शायद उनके मन में था कोई ना आए और प्रेसिडेंट ऐसे ही घूम के चले जाए। आज उनका मन में ऐसा है तो फिर वो भी धन्यवाद है, क्योंकि जनरली देखा जाए तो प्रेसिडेंट आते हैं तो चीफ मिनिस्टर भी आना चाहिए, मंत्री भी आना चाहिए, लेकिन चीफ मिनिस्टर मैडम भी आए नहीं और गवर्नर का तो तबादला हो गया है, तो वो नहीं आ पाए। लेकिन क्योंकि डेट पहले से फिक्स था, इसीलिए मैं आ गई। लेकिन कोई भी बात नहीं, मैं आप लोगों को बहुत बहुत धन्यवाद देना चाहती हूँ। 2 मिनट में आप इतने लोग, हजारों लोग यहाँ उपस्थित हुए, आपको बहुत बहुत धन्यवाद देना चाहती हूँ। और मिलजुल कर रहे, ये केवल संथाली या आदिवासी लोग नहीं, या आदिवासी, नॉन आदिवासी, हिंदी, बंगला, गोरखा, सब लोग मिलजुल कर रहे। ये सबका देश है, ये सब लोगों का प्रदेश है, ये सब लोग अपने भाई भाई है। ये भारत में सबको मिलजुल कर रहने का, ये हम पहले से हम लोगों के पूर्वजों ने सिखाए हैं, हम उसी को हम निभाएंगे। और सबका जो त्योहार जो भी है, सब मिलजुल कर पालन करेंगे। आपको बहुत बहुत धन्यवाद, बहुत बहुत धन्यवाद। मैं ऐसे आई देखने के लिए कि कैसे, उन्होंने बोले थे ना कंजेस्टेड है, वहां नहीं जा पाएंगे, इसलिए मैंने सोचा कितना कंजेस्टेड है तो जगह दिलवाएंगे गवर्नमेंट से बोल के, लेकिन जगह दिलवाने का कोई नहीं, यहाँ तो इतने पर्याप्त है। तो मुझे पता नहीं, लेकिन मैं भी बंगाल का ही बेटी हूँ। बंगाल में बहुत, क्यों आने ही नहीं देते। ममता दीदी मेरे बहन भी है, छोटे बहन है, पता नहीं मुझे कोई गुस्सा किए होंगे, इसीलिए वहां जाके प्रोग्राम करा। कोई बात नहीं, कोई गिला नहीं, कोई शिकवा नहीं, लेकिन वो भी आबाद रहे, आप लोग ठीक रहे। Thank you, thank you, thank you. Assam Focus.